Welcome aboard Sikandar Airlines flight number UR Santal ᱛᱮ ᱨᱚᱲ ᱢᱮ, ᱥᱟᱱᱛᱟᱲ ᱛᱮ᱾ Route to Dubai. ᱳᱠᱮ, ᱳᱠᱮ, ᱴᱷᱤᱠ ᱜᱮᱭᱟ᱾ In a bid to foster health and safety on board the aircraft, please maintain social distance while boarding and please stay in your seat as much as possible. ᱪᱟᱭᱞᱚᱢ ᱥᱮᱫ ᱨᱮ ᱥᱤᱴ ᱠᱚ ᱮᱢ ᱟᱠᱟᱫᱤᱧᱟ᱾ ᱢᱮᱛᱟ ᱠᱚ ᱠᱟᱹᱱᱟᱹᱧ ᱩᱱᱠᱩ ᱠᱮᱵᱤᱱ ᱠᱨᱩ ᱥᱟᱞᱟᱜ ᱦᱩᱱᱟᱹᱝ ᱯᱮ ᱫᱩᱲᱩᱵ ᱦᱚᱴᱚ ᱠᱟᱹᱧᱟ ᱦᱩᱱᱟᱹᱝ᱾ ᱡᱟᱦᱟᱸᱭ ᱫᱚᱠᱚ ᱠᱟᱹᱢᱤᱭᱟ ᱱᱚᱰᱮ ᱠᱟᱹᱲᱢᱤ ᱠᱩᱲᱤ, ᱞᱟᱭᱤᱠ ᱥᱟᱱᱛᱟᱲ ᱛᱮ, ᱩᱱᱠᱩ ᱥᱟᱶ ᱦᱩᱱᱟᱹᱝ ᱦᱟᱱᱛᱮ ᱢᱩᱪᱟᱹᱫ ᱥᱮᱫ ᱨᱮᱯᱮ ᱫᱩᱲᱩᱵ ᱠᱟᱹᱧᱟ᱾ Mr. Hasda there is going to drive us today. I think this is your first time to drive in Africa. So Yes, in Africa I drive first time, but in India I do drive. But ᱢᱟ ᱥᱤᱢ ᱢᱟ ᱜᱮᱫ ᱠᱟᱛᱮ ᱢᱟ ᱵᱟᱠᱚ ᱮᱢᱚᱜᱼᱟ, ᱱᱚᱣᱟ ᱜᱚᱴᱟᱞ ᱛᱮ ᱟᱹᱜᱩ ᱟᱠᱟᱫ ᱛᱮᱭᱟ, ᱠᱷᱟᱹᱞᱤ ᱩᱨ ᱟᱠᱟᱫ ᱛᱮᱭᱟ ᱠᱚ, ᱜᱮᱫ ᱵᱟᱠᱷᱨᱟ ᱟᱠᱚ ᱴᱷᱮᱱ ᱪᱷᱩᱨᱤ ᱵᱟᱝ ᱛᱟᱦᱮᱸ ᱞᱮᱱᱟ, ᱢᱮᱱᱟ ᱚᱲᱟᱜ ᱨᱮᱵᱚᱱ ᱜᱮᱫᱮᱭᱟ᱾ ᱟᱨ ᱱᱚᱰᱮ ᱟᱹᱜᱩ ᱟᱠᱟᱫ ᱛᱮᱭᱟᱭ, ᱟᱨ ᱱᱚᱜᱼᱚᱭ ᱧᱮᱞᱮ ᱯᱮ ᱡᱤᱞ, ᱥᱤᱢ ᱡᱤᱞ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ ᱦᱟᱱᱥ ᱵᱚᱭᱦᱟ ᱱᱚᱰᱮ ᱢᱮᱱᱟᱭᱟ᱾ ᱛᱮᱦᱮᱧ ᱛᱤᱧ ᱟᱯᱷᱨᱤᱠᱟ ᱨᱮ ᱢᱩᱪᱟᱹᱫ ᱫᱤᱱ, ᱛᱮᱦᱮᱧ ᱜᱟᱯᱟ ᱧᱤᱫᱟᱹ ᱱᱟᱦᱟᱜ, ᱛᱮᱦᱮᱧ ᱧᱤᱫᱟᱹ 12 ᱵᱟᱡᱮ ᱥᱮᱱᱚᱜ ᱱᱟᱹᱧ ᱮᱭᱟᱨᱯᱳᱨᱴ ᱛᱮ, 3 ᱵᱟᱡᱮ ᱯᱷᱞᱟᱭᱤᱴ ᱢᱮᱱᱟᱜᱼᱟ᱾ 15 ᱛᱟᱹᱨᱤᱠᱷ ᱵᱷᱩᱵᱽᱱᱮᱥᱚᱨ ᱤᱧ ᱥᱮᱴᱮᱨᱚᱜ ᱠᱟᱱᱟ ᱥᱮᱛᱟᱜ 9:05 ᱵᱟᱡᱮ᱾ ᱛᱚ ᱚᱠᱚᱭ ᱠᱚ ᱫᱷᱚᱨᱚ ᱧᱮᱯᱮᱞ ᱯᱮ ᱵᱷᱩᱵᱽᱱᱮᱥᱚᱨ ᱠᱷᱚᱱ ᱦᱮᱱᱟᱜ ᱯᱮᱭᱟ, ᱦᱮᱡ ᱫᱟᱲᱮᱭᱟᱜᱼᱟ ᱯᱮ᱾ ᱛᱚ ᱚᱱᱟᱜᱮ ᱱᱤᱛᱚᱝ ᱱᱟᱦᱟᱜ ᱱᱚᱣᱟ ᱩᱛᱩ ᱵᱟᱲᱟ ᱱᱟᱦᱟᱜ ᱤᱧ ᱩᱛᱩ ᱠᱚ ᱱᱟᱦᱟᱜ ᱤᱧ ᱪᱚᱸᱫᱟᱭᱟ, ᱛᱟᱨᱯᱚᱨᱮ ᱫᱟᱠᱟ ᱠᱚ ᱡᱚᱢ ᱵᱟᱲᱟ ᱠᱟᱛᱮ ᱱᱟᱦᱟᱜ ᱤᱧ ᱚᱰᱚᱠᱚᱜᱼᱟ᱾ ᱪᱮᱫᱟᱜ ᱥᱮ ᱯᱟᱞᱮᱫ 30 ᱜᱷᱚᱱᱴᱟ ᱨᱮᱭᱟᱜ ᱯᱷᱞᱟᱭᱤᱴ ᱛᱤᱧ ᱢᱮᱱᱟᱜᱼᱟ, ᱯᱮᱭᱟ ᱯᱷᱞᱟᱭᱤᱴ ᱵᱚᱫᱚᱞ ᱠᱟᱛᱮ ᱤᱧ ᱥᱮᱱᱚᱜᱼᱟ, ᱛᱚ ᱫᱟᱠᱟ ᱱᱟᱦᱟᱜ ᱵᱟᱹᱧ ᱧᱟᱢᱟ ᱱᱟᱦᱟᱜ ᱚᱱᱠᱟ ᱵᱮᱥ ᱡᱚᱢᱟᱜ ᱛᱚ, ᱱᱤᱛᱚᱝ ᱵᱮᱥ ᱴᱷᱤᱠᱤᱧ ᱡᱚᱢ ᱠᱟᱜᱼᱟ᱾ Why you hold? ᱥᱟᱵ ᱟᱠᱟᱫ ᱫᱮᱭᱟ ᱮᱱᱟᱝ ᱠᱷᱚᱱ᱾ ᱮ ᱵᱷᱟᱭ᱾ Listen to what you are saying. ᱱᱚᱰᱮ ᱦᱟᱱᱥ ᱟᱫᱨᱚᱠ ᱨᱟᱹᱥᱩᱱ ᱯᱮᱥᱴ ᱮ ᱵᱮᱱᱟᱣᱮᱫᱼᱟ᱾ ᱛᱮᱦᱮᱧ ᱛᱤᱧ ᱢᱩᱪᱟᱹᱫ ᱫᱤᱱ ᱠᱟᱱᱟ ᱱᱟᱦᱟᱜ, ᱛᱚ ᱱᱚᱰᱮ ᱠᱷᱚᱱᱤᱧ ᱨᱩᱣᱟᱹᱲᱟ ᱱᱟᱦᱟᱜ᱾ ᱛᱚ ᱚᱱᱟ ᱠᱷᱟᱹᱛᱤᱨ ᱱᱩᱭ ᱠᱟᱹᱢᱤᱧ ᱮᱢ ᱟᱠᱟᱫᱮᱭᱟ, ᱛᱟᱨᱯᱚᱨᱮ ᱤᱧ ᱱᱟᱦᱟᱜ ᱡᱤᱞ ᱱᱟᱦᱟᱜ ᱤᱧ ᱩᱛᱩᱭᱟ ᱱᱟᱦᱟᱜ᱾ See him around there cooking his last food in Africa because he's going straight in Asia. So, Mr. Hasda. I am now cook Indian chicken curry and with lot of spices. Yes. So please come and see. So today I food blogger. Yeah, when you hear about spice, you hear about India. Yes. Yeah, that's true, because imagine that's a sauce, like 100 spices inside. This is the 50% they are India. Imagine this is also spice. This is called dalchini. Dalchini. Yes. What about this? We have others here, guys. Let me show you. What about this one? You know, this is the lobongo. Lobongo. For my name, Lobongo. Lobongo. What about this one? Gujarati. Gujarati. Yes. This all Indian spicy. This one, guys, you know it's chili. Chili masala. Yes, Indian people lot of love spices and like that. So, what's your feeling about your last day in Uganda? I feel good because I'm going to home long time. Then I started my next trip, and I feel bad because I You are leaving. Leaving Uganda. Guys, I wanted him to change his flight even for next month, but he said no. ᱫᱟᱠᱟ ᱤᱥᱤᱱ ᱟᱠᱟᱱᱟ, ᱱᱚᱰᱮ ᱩᱛᱩ ᱢᱮᱱᱟᱜᱼᱟ, ᱱᱚᱝᱠᱟᱧ ᱩᱛᱩ ᱟᱠᱟᱫᱼᱟ᱾ ᱟᱨ ᱱᱤᱭᱟᱹ ᱫᱷᱟᱣ ᱫᱚ ᱠᱚᱝᱜᱳᱞᱤᱥ ᱯᱷᱩᱰ ᱵᱟᱭ ᱡᱚᱢ ᱦᱚᱪᱚ ᱞᱤᱫᱤᱧᱟ, ᱠᱚᱝᱜᱳᱞᱤᱥ ᱡᱚᱢᱟᱜ, ᱪᱮᱫᱟᱜ ᱥᱮ ᱤᱧ ᱴᱷᱮᱱ ᱴᱟᱭᱤᱢ ᱵᱟᱹᱱᱩᱜ ᱟᱹᱱᱤᱡ᱾ ᱟᱨ 2 ᱫᱤᱱ ᱥᱮ 3 ᱫᱤᱱ ᱜᱮ ᱱᱚᱰᱮᱧ ᱛᱟᱦᱮᱱᱟ ᱟᱨ ᱨᱩᱣᱟᱹᱲ ᱠᱟᱹᱱᱟᱹᱧ᱾ ᱛᱚ ᱦᱟᱱᱥᱱᱟ ᱟᱹᱰᱤ ᱜᱟᱱ ᱵᱚᱱ ᱩᱭᱦᱟᱹᱨᱮᱭᱟ, ᱛᱚ ᱚᱱᱟ ᱠᱷᱟᱹᱛᱤᱨ ᱞᱟᱥᱴ ᱴᱟᱭᱤᱢ ᱤᱱᱰᱤᱭᱟ ᱪᱤᱠᱮᱱ ᱤᱧ ᱡᱚᱢ ᱦᱚᱪᱚᱭᱮ ᱠᱟᱱᱟ, Indian chicken. How is it? Yeah, it's very nice. Very nice. Yeah. ᱟᱨ ᱤᱧ ᱵᱟᱠᱷᱨᱟ ᱠᱤᱪᱷᱩ ᱜᱟᱱ ᱡᱚᱢᱟᱜ ᱯᱮᱠᱤᱝ ᱠᱟᱛᱮᱧ ᱤᱫᱤᱭᱮᱫᱼᱟ᱾ ᱦᱟᱸᱰᱮ ᱢᱮᱱᱟᱜᱼᱟ, ᱡᱟᱦᱟᱸ ᱨᱮᱫᱚ ᱰᱚᱵᱟ ᱨᱮ ᱢᱮᱱᱟᱜᱼᱟ᱾ ᱟᱨ ᱚᱱᱟᱜᱮ ᱱᱟᱦᱟᱜ ᱮᱭᱟᱨᱯᱳᱨᱴ ᱵᱚᱱ ᱥᱮᱱ ᱞᱮᱱ ᱜᱮ, ᱤᱧ ᱱᱟᱦᱟᱜ ᱤᱧ ᱥᱮᱴᱮᱨᱚᱜ ᱠᱟᱱᱟ ᱵᱷᱩᱵᱽᱱᱮᱥᱚᱨ ᱛᱤᱥ, ᱞᱟᱹᱭᱟᱫ ᱯᱮᱭᱟᱹᱧ᱾ ᱛᱚ ᱫᱮᱞᱟ ᱵᱚᱱ ᱡᱚᱢ ᱞᱮᱜᱤᱧ, ᱮᱭᱟᱨᱯᱳᱨᱴ ᱤᱧ ᱚᱰᱚᱠᱚᱜᱼᱟ᱾ ᱥᱮᱛᱟᱜ ᱥᱮᱛᱟᱜ ᱛᱤᱧ ᱯᱷᱞᱟᱭᱤᱴ ᱢᱮᱱᱟᱜᱼᱟ, ᱧᱤᱫᱟᱹ ᱱᱤᱛᱚᱝ 10:30 ᱦᱩᱭᱩᱜ ᱠᱟᱱᱟ᱾ ᱮᱭᱟᱨᱯᱳᱨᱴ ᱞᱤᱧ ᱥᱮᱴᱮᱨᱚᱜᱼᱟ 12ᱴᱟ ᱨᱮ ᱡᱚᱠᱷᱟ, ᱟᱨ 3:30 4ᱴᱟ ᱡᱚᱠᱷᱟ ᱱᱟᱦᱟᱜ ᱯᱷᱞᱟᱭᱤᱴ ᱛᱤᱧ ᱢᱮᱱᱟᱜᱼᱟ᱾ Chili is too much? Pilipili iko mingi sana. Kali. Even you go tomorrow toilet, you remember me. I'm going to die. Even you go tomorrow toilet, you remember me. I'll remember this guy. I'll be there. This guy did what for me. ᱟᱨ ᱱᱚᱰᱮ ᱫᱚ ᱱᱚᱣᱟ ᱨᱮᱱᱟᱜ ᱴᱳᱞ ᱜᱮᱴ ᱠᱟᱱᱟ, ᱧᱮᱞ ᱯᱮ ᱱᱚᱰᱮᱱᱟᱜ᱾ ᱟᱨ ᱱᱚᱝᱠᱟ ᱴᱳᱞ ᱜᱮᱴ ᱢᱮᱱᱟᱜᱼᱟ ᱯᱩᱨᱟᱹ ᱟᱯᱷᱨᱤᱠᱟ ᱵᱷᱤᱛᱤᱨ ᱨᱮ, ᱤᱥᱴ ᱟᱯᱷᱨᱤᱠᱟ ᱡᱟᱦᱟᱸ ᱛᱤᱱᱟᱹᱜ ᱠᱟᱱᱴᱨᱤᱧ ᱴᱨᱟᱵᱷᱮᱞ ᱟᱠᱟᱫᱼᱟ, ᱱᱚᱰᱮ ᱜᱮ ᱮᱠᱪᱩᱭᱮᱞᱤ ᱠᱟᱢᱯᱟᱞᱟ ᱨᱮᱜᱮ ᱢᱤᱫᱴᱟᱝ ᱤᱧ ᱧᱮᱞ ᱟᱠᱟᱫᱼᱟ ᱪᱮᱫ ᱴᱳᱞ ᱜᱮᱴ᱾ ᱛᱚ ᱚᱱᱟᱜᱮ ᱱᱚᱰᱮ ᱧᱮᱞ ᱯᱮ, ᱱᱚᱰᱮ ᱴᱳᱞ ᱜᱮᱴ ᱯᱩᱭᱥᱟᱹ ᱮᱢᱟᱫ ᱞᱮᱭᱟ᱾ ᱛᱚ ᱪᱚᱞᱚ ᱵᱚᱱ ᱮᱭᱟᱨᱯᱳᱨᱴ ᱵᱚᱱ ᱥᱮᱴᱮᱨ ᱞᱮᱱ ᱜᱮ, ᱧᱤᱫᱟᱹ 12ᱴᱟ ᱵᱟᱡᱟᱣ ᱮᱱᱟ᱾ ᱯᱷᱟᱭᱱᱟᱞᱤ ᱮᱭᱟᱨᱯᱳᱨᱴ ᱨᱮᱞᱤᱧ ᱥᱮᱴᱮᱨ ᱟᱠᱟᱱᱟ᱾ ᱱᱩᱭ ᱧᱮᱞᱮ ᱯᱮ, ᱱᱩᱭ ᱞᱟᱥᱴ ᱴᱟᱭᱤᱢ ᱦᱚᱸ ᱱᱚᱰᱮ ᱱᱚᱣᱟ ᱮᱭᱟᱨᱯᱳᱨᱴ ᱮ ᱟᱹᱜᱩ ᱦᱚᱴᱚ ᱠᱟᱫᱤᱧ ᱛᱟᱦᱮᱱᱟ᱾ ᱟᱨ ᱱᱚᱰᱮ ᱫᱩᱲᱩᱵ ᱟᱠᱟᱱᱟᱞᱤᱧ᱾ ᱟᱨ ᱱᱚᱝᱠᱟ ᱮᱭᱟᱨᱯᱳᱨᱴ ᱢᱮᱱᱟᱜᱼᱟ᱾ ᱟᱨ ᱱᱤᱛᱚᱜ ᱦᱟᱸᱜ ᱨᱩᱣᱟᱹᱲᱟ, ᱧᱤᱫᱟᱹ 1 ᱵᱟᱡᱟᱣ ᱮᱱᱟ᱾ ᱱᱩᱭ ᱦᱟᱸᱜ 2 ᱵᱟᱡᱮ ᱚᱲᱟᱜ ᱨᱩᱢ ᱨᱮ ᱦᱟᱸᱜ ᱥᱮᱴᱮᱨᱚᱜᱼᱟ᱾ ᱛᱚ ᱧᱮᱞᱮᱜᱼᱟ ᱵᱚᱱ ᱟᱨ ᱛᱤᱥ ᱱᱟᱦᱟᱜ ᱭᱩᱜᱟᱱᱰᱟ ᱵᱚᱱ ᱦᱤᱡᱩᱜ ᱠᱟᱱᱟ, ᱵᱟᱹᱧ ᱵᱟᱲᱟᱭᱟ ᱱᱟᱦᱟᱜ ᱢᱤᱫ ᱥᱮᱨᱢᱟ ᱫᱷᱟᱹᱵᱤᱡ᱾ ᱦᱮᱸ, ᱛᱚ ᱢᱮᱱᱟᱜ ᱜᱮᱭᱟ, ᱵᱚᱭᱦᱟ ᱫᱩᱞᱟᱹᱲ ᱱᱟᱦᱟᱜ ᱦᱤᱡᱩᱜ ᱜᱮᱭᱟ ᱵᱚᱱ᱾ ᱛᱚ ᱚᱱᱟᱜᱮ ᱱᱟᱦᱟᱜ ᱪᱚᱞᱚ ᱤᱧ 3:30 ᱵᱟᱡᱮ ᱛᱤᱧ ᱯᱷᱞᱟᱭᱤᱴ ᱢᱮᱱᱟᱜᱼᱟ᱾ ᱱᱤᱛᱚᱜ ᱪᱮᱠᱤᱝ ᱥᱴᱟᱨᱴ ᱟᱠᱟᱱᱟ, ᱛᱚ ᱪᱮᱠ ᱤᱱ ᱟᱹᱧ᱾ ᱟᱨ ᱡᱟᱦᱟᱱᱟᱜ ᱯᱨᱚᱵᱞᱮᱢ ᱟᱞᱚ ᱦᱩᱭᱩᱜ ᱢᱟ, ᱞᱟᱥᱴ ᱴᱟᱭᱤᱢ ᱞᱮᱠᱟ ᱱᱚᱰᱮ ᱥᱟᱢᱟᱱ ᱠᱚ ᱵᱟᱹᱜᱤ ᱦᱚᱴᱚᱣᱟᱜ ᱛᱟᱦᱮᱱᱤᱧ ᱱᱩᱭ ᱴᱷᱮᱱ᱾ ᱛᱚ ᱫᱮᱞᱟᱝ ᱵᱚᱱ᱾ Bye, see you soon, brother. See you in November. I will be there. Okay, thank you. Thank you, my friend, my brother. I see you. Yeah, bye bye. Next time. Say hi to my Santali people. Santali and Odia also. ନମସ୍କାର। And, yeah. ନମସ୍କାର। Last time say ନମସ୍କାର. ନମସ୍କାର, ନମସ୍କାର, ନମସ୍କାର. ᱡᱚᱦᱟᱨ ᱜᱮ. ᱡᱚᱦᱟᱨ ᱜᱮ, ᱡᱚᱦᱟᱨ ᱜᱮ. Okay, bye bye. Okay, bro, I'm going. I have 1 hour of driving. I have, I wish you safe journey. I have 28, 30 hours flight. Okay. Sorry for you. Okay, thank you. Okay. Okay. I'll let you know. You'll tell me when you are. Finally boarding pass ᱤᱧ ᱚᱰᱚᱠ ᱟᱠᱟᱫᱼᱟ᱾ ᱟᱨ ᱡᱮᱦᱮᱛᱩ ᱰᱤᱯᱷᱟᱨᱮᱱᱴ ᱮᱭᱟᱨᱞᱟᱭᱤᱱ ᱛᱤᱧ ᱢᱮᱱᱟᱜᱼᱟ, ᱭᱩᱜᱟᱱᱰᱟ ᱮᱭᱟᱨᱞᱟᱭᱤᱱ, ᱛᱟᱨᱯᱚᱨᱮ ᱪᱮᱫ, ᱮᱭᱟᱨ ᱮᱥᱤᱭᱟ ᱥᱮ ᱮᱭᱟᱨ ᱤᱱᱰᱤᱭᱟ ᱢᱮᱱᱟᱜᱼᱟ, ᱛᱟᱨᱯᱚᱨᱮ ᱵᱷᱮᱜᱟᱨ ᱵᱷᱮᱜᱟᱨ ᱢᱮᱱᱟᱜᱼᱟ᱾ ᱱᱤᱭᱟᱹ ᱫᱚ ᱯᱮᱭᱟ ᱯᱷᱞᱟᱭᱤᱴ ᱪᱮᱧᱡᱽ ᱠᱟᱛᱮᱧ ᱥᱮᱱᱚᱜ ᱠᱟᱱᱟ᱾ ᱛᱚ ᱚᱱᱟ ᱠᱷᱟᱹᱛᱤᱨ ᱯᱮᱭᱟ ᱯᱷᱞᱟᱭᱤᱴ ᱟᱨ ᱯᱮᱭᱟ ᱵᱷᱮᱜᱟᱨ ᱵᱷᱮᱜᱟᱨ ᱮᱭᱟᱨᱞᱟᱭᱤᱱ ᱠᱟᱱᱟ, ᱚᱱᱟ ᱠᱷᱟᱹᱛᱤᱨ ᱟᱹᱰᱤ ᱥᱚᱢᱚᱭ ᱞᱟᱜᱟᱣ ᱮᱱᱟ ᱚᱰᱚᱠ ᱵᱟᱠᱷᱨᱟ ᱵᱳᱨᱰᱤᱝ ᱯᱟᱥ᱾ ᱛᱚ ᱚᱱᱟᱜᱮ ᱱᱤᱛᱚᱝ ᱦᱟᱸᱜ ᱪᱮᱠᱤᱝ ᱠᱚ ᱡᱚᱛᱚᱣᱟᱜ, ᱥᱤᱠᱩᱨᱤᱴᱤ ᱪᱮᱠᱤᱝ ᱠᱚ ᱡᱚᱛᱚᱣᱟᱜ ᱠᱞᱤᱭᱟᱨ ᱟᱠᱟᱱᱟ, ᱡᱚᱛᱚᱣᱟᱜ ᱠᱟᱹᱢᱤ ᱪᱟᱵᱟ ᱟᱠᱟᱱᱟ᱾ ᱯᱷᱞᱟᱭᱤᱴ ᱨᱮᱵᱚᱱ ᱫᱩᱲᱩᱵᱼᱟ ᱟᱨ ᱥᱮᱛᱟᱜ 10 ᱵᱟᱡᱮ, ᱱᱤᱛᱚᱝ 4 ᱵᱟᱡᱮ ᱩᱭᱦᱟᱹᱨ ᱠᱟᱜ ᱠᱟᱱᱟ ᱯᱷᱞᱟᱭᱤᱴ ᱨᱤᱧ ᱫᱩᱲᱩᱵᱼᱟ᱾ ᱟᱨ ᱥᱮᱛᱟᱜ 10 ᱵᱟᱡᱮ ᱫᱩᱵᱟᱭ, ᱟᱨᱦᱚᱸ ᱟᱹᱭᱩᱵ ᱫᱷᱟᱹᱵᱤᱡ ᱛᱟᱺᱜᱤ ᱦᱩᱭᱟᱹᱧᱟ, ᱟᱹᱭᱩᱵ ᱟᱨᱦᱚᱸ ᱢᱤᱫᱴᱟᱝ ᱯᱷᱞᱟᱭᱤᱴ, ᱛᱟᱨᱯᱚᱨᱮ ᱫᱚᱥᱟᱨ ᱦᱤᱞᱳᱜ ᱥᱮᱛᱟᱜ ᱢᱤᱫᱴᱟᱝ ᱯᱷᱞᱟᱭᱤᱴ᱾ ᱯᱩᱨᱟᱹ ᱵᱚᱦᱚᱜ ᱠᱷᱟᱨᱟᱯ ᱩᱛᱟᱹᱨᱚᱜᱼᱟ ᱱᱟᱦᱟᱜ ᱛᱤᱧ᱾ ᱛᱚ ᱱᱚᱝᱠᱟ ᱮᱭᱟᱨᱯᱳᱨᱴ ᱢᱮᱱᱟᱜᱼᱟ᱾ ᱛᱚ ᱫᱮᱞᱟᱝ ᱵᱚᱱ᱾ ᱞᱟᱭᱤᱯᱷ ᱨᱮ ᱯᱩᱭᱞᱩ ᱫᱷᱟᱣ ᱤᱧ ᱯᱷᱞᱟᱭᱤᱴ ᱴᱷᱮᱱ ᱛᱟᱲᱟᱢ ᱠᱟᱛᱮᱧ ᱥᱮᱱᱚᱜ ᱠᱟᱱᱟ᱾ ᱢᱤᱫᱴᱟᱝ ᱢᱤᱫᱴᱟᱝ ᱮᱭᱟᱨᱯᱳᱨᱴ ᱨᱮᱫᱚ ᱰᱟᱭᱨᱮᱠᱴ ᱱᱚᱜᱼᱚ ᱱᱚᱝᱠᱟᱱᱟᱜ ᱵᱨᱤᱡᱽ ᱛᱟᱦᱮᱸ ᱠᱚᱜᱼᱟ, ᱯᱷᱞᱟᱭᱤᱴ ᱵᱷᱤᱛᱤᱨ ᱯᱮ ᱵᱚᱞᱚᱱᱟ ᱰᱟᱭᱨᱮᱠᱴ, ᱟᱨ ᱢᱤᱢᱤᱫ ᱴᱷᱮᱱ ᱫᱚ ᱵᱚᱥ ᱠᱚ ᱮᱢᱟ ᱯᱮᱭᱟ᱾ ᱱᱚᱰᱮ ᱫᱚ ᱵᱚᱥ ᱦᱚᱸ ᱵᱟᱹᱱᱩᱜᱼᱟ, ᱪᱮᱫ ᱦᱚᱸ ᱵᱟᱹᱱᱩᱜᱼᱟ᱾ ᱢᱮᱛᱟ ᱠᱚ ᱠᱟᱹᱱᱟᱹᱧ ᱚᱴᱳ ᱛᱟᱹᱱᱤᱡ ᱤᱢᱟᱹᱧ ᱯᱮ, ᱚᱱᱟ ᱛᱮ ᱨᱮᱦᱚᱸᱧ ᱥᱮᱱᱚᱜᱼᱟ᱾ ᱛᱟᱲᱟᱢ ᱠᱟᱛᱮ ᱡᱚᱛᱚ ᱦᱚᱲ ᱠᱚ ᱥᱮᱱᱚᱜ ᱠᱟᱱᱟ᱾ ᱚᱠᱟ ᱯᱷᱞᱟᱭᱤᱴ ᱪᱮᱫ ᱞᱮᱠᱟ ᱨᱮ ᱤᱧᱤᱧ ᱴᱷᱤᱠᱟᱹᱭᱟ ᱚᱠᱟ ᱯᱷᱞᱟᱭᱤᱴ ᱠᱟᱱᱟ? ᱜᱟᱭᱤᱰ ᱵᱟᱠᱷᱨᱟ ᱚᱠᱚᱭ ᱦᱚᱲ ᱵᱟᱹᱱᱩᱜ ᱠᱚᱣᱟ ᱱᱚᱰᱮ᱾ ᱮᱠᱪᱩᱭᱮᱞᱤ ᱚᱠᱚᱭ ᱦᱚᱸ ᱜᱟᱭᱤᱰ ᱵᱟᱠᱷᱨᱟ ᱵᱟᱹᱱᱩᱜ ᱠᱚᱣᱟ᱾ ᱤᱧ ᱵᱚᱥ ᱵᱟᱞᱟ ᱞᱮᱠᱟ ᱥᱮᱱ ᱠᱟᱛᱮᱧ ᱠᱩᱞᱤ ᱠᱚᱣᱟ ᱱᱟᱦᱟᱜ, "ᱵᱚᱭᱦᱟ, ᱥᱮᱱᱚᱜ ᱟᱢ ᱨᱟᱭᱨᱚᱝᱯᱩᱨ, ᱴᱟᱴᱟ, ᱡᱟᱢᱥᱮᱫᱽᱯᱩᱨ, ᱵᱚᱦᱚᱲᱫᱟ?" ᱚᱠᱟ ᱯᱷᱞᱟᱭᱤᱴ ᱠᱟᱱᱟ ᱤᱧ ᱦᱚᱸ ᱵᱟᱹᱧ ᱵᱟᱲᱟᱭᱟ᱾ ᱳᱠᱮ, ᱧᱮᱞ ᱦᱩᱭᱩᱜ ᱠᱟᱱᱟ, ᱱᱚᱰᱮ ᱠᱩᱞᱤ ᱦᱩᱭᱩᱜᱼᱟ ᱫᱩᱵᱟᱭ ᱚᱠᱟ ᱵᱚᱥ ᱥᱮᱱᱚᱜ, ᱵᱚᱥ ᱤᱧ ᱢᱮᱱᱮᱫᱼᱟ, ᱯᱷᱞᱟᱭᱤᱴ ᱥᱮᱱᱚᱜ ᱠᱟᱱᱟ᱾ ᱛᱚ ᱯᱷᱟᱭᱱᱟᱞᱤ ᱱᱚᱰᱮ ᱦᱚᱲ ᱠᱚ ᱥᱮᱱᱚᱜ ᱠᱟᱱᱟ, ᱱᱚᱣᱟ ᱨᱮᱜᱮᱧ ᱫᱮᱡ ᱞᱮᱱ ᱜᱮ, ᱡᱟᱦᱟᱸ ᱥᱮᱫ ᱠᱚ ᱤᱫᱤᱭᱤᱧᱟ ᱤᱫᱤ ᱯᱟᱨᱚᱢ ᱠᱟᱹᱧ ᱢᱟᱠᱚ᱾ ᱟᱫᱚ Morning. Morning. Take your side. ᱛᱚ ᱯᱷᱟᱭᱱᱟᱞᱤ ᱤᱧ ᱯᱷᱞᱟᱭᱤᱴ ᱵᱷᱤᱛᱤᱨ ᱛᱤᱧ ᱦᱮᱡ ᱟᱠᱟᱱᱟ᱾ ᱟᱨ ᱭᱩᱜᱟᱱᱰᱟ ᱮᱭᱟᱨᱞᱟᱭᱤᱱ ᱛᱮ ᱟᱯᱮ ᱡᱚᱛᱚ ᱦᱚᱲ ᱯᱳᱭᱞᱳ ᱫᱷᱟᱣ ᱤᱧ ᱥᱟᱹᱜᱩᱱ ᱫᱟᱨᱟᱢᱮᱫ ᱯᱮᱭᱟ᱾ ᱱᱚᱣᱟ ᱫᱚ ᱭᱩᱜᱟᱱᱰᱟ ᱮᱭᱟᱨᱞᱟᱭᱤᱱ ᱠᱟᱱᱟ᱾ ᱟᱵᱚ ᱫᱚ ᱛᱤᱥ ᱦᱚᱸ ᱭᱩᱜᱟᱱᱰᱟ ᱮᱭᱟᱨᱞᱟᱭᱤᱱ ᱨᱮ ᱵᱟᱵᱚ ᱫᱩᱲᱩᱵ ᱟᱠᱟᱱᱟ᱾ ᱟᱯᱷᱨᱤᱠᱟ ᱨᱮᱭᱟᱜ ᱚᱠᱟ ᱮᱭᱟᱨᱞᱟᱭᱤᱱ ᱨᱮᱦᱚᱸ ᱯᱟᱞᱮᱫ ᱵᱟᱵᱚ ᱫᱩᱲᱩᱵ ᱟᱠᱟᱱᱟ, ᱟᱯᱷᱨᱤᱠᱟ ᱨᱮᱭᱟᱜ ᱡᱟᱦᱟᱸ ᱛᱤᱱᱟᱹᱜ ᱮᱭᱟᱨᱞᱟᱭᱤᱱ ᱢᱮᱱᱟᱜᱼᱟ᱾ ᱟᱨ ᱯᱩᱭᱞᱩ ᱫᱷᱟᱣ ᱱᱚᱣᱟ ᱛᱚ᱾ ᱟᱨ ᱯᱷᱞᱟᱭᱤᱴ ᱢᱟ ᱱᱚᱝᱠᱟ ᱯᱮ ᱧᱮᱞᱮᱫᱼᱟ, ᱴᱷᱤᱠ ᱴᱷᱟᱠ ᱜᱮᱭᱟ, ᱱᱚᱝᱠᱟ ᱧᱮᱞ ᱯᱮ᱾ ᱟᱨ ᱥᱟᱞᱟ ᱢᱩᱪᱟᱹᱫ ᱨᱮ ᱥᱤᱴ ᱠᱚ ᱮᱢ ᱠᱟᱫᱤᱧᱟ, ᱪᱟᱭᱞᱚᱢ ᱥᱮᱫ ᱨᱮ᱾ Passengers, welcome aboard Uganda Airlines flight number Santal ᱛᱮ ᱨᱚᱲ ᱢᱮ, ᱥᱟᱱᱛᱟᱲ ᱛᱮ᱾ UR4 en route to Dubai. Okay, okay, ᱴᱷᱤᱠ ᱜᱮᱭᱟ᱾ In order to foster health and safety on board the aircraft, please maintain social distance while boarding and please stay in your seat as much as possible. Only change your seat when you've been asked to do so by our cabin crew. Ensure that all your cabin luggage is actually ᱨᱮ ᱚᱱᱟᱜᱮ ᱯᱩᱨᱟᱹ ᱪᱟᱭᱞᱚᱢ ᱥᱮᱫ ᱨᱮ ᱥᱤᱴ ᱠᱚ ᱮᱢ ᱟᱠᱟᱫᱤᱧᱟ᱾ ᱢᱮᱛᱟ ᱠᱚ ᱠᱟᱹᱱᱟᱹᱧ, ᱩᱱᱠᱩ ᱠᱮᱵᱤᱱ ᱠᱨᱩ ᱥᱟᱞᱟᱜ ᱦᱩᱱᱟᱹᱝ ᱯᱮ ᱫᱩᱲᱩᱵ ᱦᱚᱴᱚ ᱠᱟᱹᱧᱟ ᱦᱩᱱᱟᱹᱝ, ᱡᱟᱦᱟᱸᱭ ᱫᱚᱠᱚ ᱠᱟᱹᱢᱤᱭᱟ ᱱᱚᱰᱮ ᱠᱟᱹᱲᱢᱤ ᱠᱩᱲᱤ ᱞᱟᱭᱤᱠ ᱥᱟᱱᱛᱟᱲ ᱛᱮ, ᱩᱱᱠᱩ ᱥᱟᱶ ᱦᱩᱱᱟᱹᱝ ᱦᱟᱱᱛᱮ ᱢᱩᱪᱟᱹᱫ ᱥᱮᱫ ᱨᱮᱯᱮ ᱫᱩᱲᱩᱵ ᱠᱟᱹᱧᱟ, ᱩᱱᱠᱩ ᱥᱟᱶ ᱤᱧ ᱥᱮᱱᱚᱜᱼᱟ᱾ ᱟᱨ ᱚᱱᱟᱜᱮ ᱫᱮᱞᱟ ᱵᱚᱱ ᱥᱮᱱ ᱞᱮᱱ ᱜᱮᱵᱚᱱ, ᱡᱚᱢᱟᱜ ᱠᱚᱜᱮ ᱪᱮᱫ ᱠᱚ ᱤᱢᱟᱹᱧ ᱠᱟᱱᱟ᱾ ᱯᱷᱞᱟᱭᱤᱴ ᱢᱟ ᱱᱚᱜᱼᱚ ᱱᱚᱝᱠᱟ ᱢᱮᱱᱟᱜᱼᱟ, ᱯᱮ ᱧᱮᱞ ᱠᱮᱜᱼᱟ᱾ ᱟᱨ ᱛᱚ ᱫᱮᱞᱟ ᱵᱚᱱ ᱫᱩᱵᱟᱭ ᱵᱚᱱ ᱥᱮᱴᱮᱨ ᱞᱮᱱ ᱜᱮ, ᱥᱮᱛᱟᱜ ᱨᱮ ᱱᱟᱦᱟᱜ ᱵᱚᱱ ᱥᱮᱴᱮᱨᱚᱜᱼᱟ 10 ᱵᱟᱡᱮ᱾ ᱛᱚ ᱱᱤᱛᱚᱝ 2 ᱫᱤᱱ ᱜᱟᱱ ᱱᱟᱦᱟᱜ ᱯᱩᱨᱟᱹ ᱯᱷᱞᱟᱭᱤᱴ ᱨᱮᱜᱮ ᱱᱟᱦᱟᱜ ᱤᱧ ᱛᱟᱦᱮᱱᱟ, ᱢᱤᱫ ᱫᱤᱱ ᱟᱫᱷᱟ ᱯᱩᱨᱟᱹ ᱯᱷᱞᱟᱭᱤᱴ ᱨᱮᱜᱮ ᱱᱟᱦᱟᱜ ᱵᱚᱱ ᱛᱟᱦᱮᱱᱟ᱾ ᱵᱟᱨᱭᱟ ᱯᱮᱭᱟ ᱯᱷᱞᱟᱭᱤᱴ ᱱᱟᱦᱟᱜ ᱵᱚᱱ ᱵᱚᱫᱚᱞᱮᱜᱼᱟ ᱱᱟᱦᱟᱜ᱾ ᱛᱚ ᱪᱚᱞᱚ, ᱱᱚᱝᱠᱟ ᱢᱮᱱᱟᱜᱼᱟ ᱯᱷᱞᱟᱭᱤᱴ, ᱧᱮᱞ ᱠᱟᱜ ᱯᱮ᱾ ᱟᱫᱚ ᱛᱚ ᱱᱚᱣᱟ ᱫᱚ ᱡᱚᱢᱟᱜ ᱦᱮᱡ ᱟᱠᱟᱱᱟ ᱛᱤᱧ, ᱟᱨ ᱱᱚᱣᱟ ᱫᱚ ᱠᱳᱞᱰ ᱰᱨᱤᱝᱠᱥ ᱠᱟᱱᱟ᱾ ᱟᱞᱚ ᱯᱮ ᱢᱮᱱᱟ ᱞᱚᱵᱚ ᱫᱟ ᱯᱟᱹᱨᱣᱟᱹᱢ ᱧᱩ ᱟᱠᱟᱫᱼᱟ᱾ ᱧᱩ ᱠᱮᱫ ᱜᱤᱭᱟᱹᱧ ᱦᱩᱱᱟᱹᱝ, ᱠᱚᱭ ᱵᱟᱲᱟ ᱠᱮᱫ ᱠᱚᱣᱟᱧ, ᱵᱟᱠᱚ ᱮᱢᱟᱫᱤᱧᱟ, ᱵᱟᱹᱱᱩᱜ ᱟᱹᱱᱤᱡ ᱠᱚ ᱢᱤᱛᱟᱹᱧ ᱠᱟᱱᱟ᱾ ᱟᱨ ᱱᱚᱣᱟ ᱫᱚ ᱟᱢᱞᱮᱴ ᱠᱚ ᱪᱮᱫ ᱠᱚ ᱢᱮᱱᱟᱜᱼᱟ, ᱧᱤᱫᱟᱹ 4 ᱵᱟᱡᱮ ᱡᱚᱢᱟᱜ ᱤᱧ ᱡᱚᱢᱮᱜᱼᱟ᱾ ᱛᱚ ᱯᱷᱟᱭᱱᱟᱞᱤ ᱫᱩᱵᱟᱭ ᱮᱭᱟᱨᱯᱳᱨᱴ ᱨᱮᱵᱚᱱ ᱥᱮᱴᱮᱨ ᱟᱠᱟᱱᱟ ᱱᱟᱦᱟᱜ᱾ ᱱᱚᱣᱟ ᱫᱚ ᱫᱩᱵᱟᱭ ᱮᱭᱟᱨᱯᱳᱨᱴ ᱨᱮᱭᱟᱜ ᱵᱟᱦᱨᱮ ᱨᱮᱭᱟᱜ ᱵᱷᱤᱭᱩ ᱠᱟᱱᱟ᱾ ᱱᱚᱣᱟ ᱫᱚ ᱱᱚᱰᱮᱱᱟᱜ, ᱱᱚᱣᱟ ᱨᱮᱭᱟᱜ ᱡᱟᱦᱟᱸ ᱱᱚᱣᱟ ᱯᱷᱞᱟᱭᱤᱴ ᱨᱮᱭᱟᱜ ᱱᱚᱣᱟ ᱫᱚ ᱵᱤᱡᱽᱱᱮᱥ ᱠᱞᱟᱥ ᱠᱟᱱᱟ, ᱯᱷᱟᱥᱴ ᱠᱞᱟᱥ ᱠᱟᱱᱟ, ᱱᱚᱣᱟ ᱫᱚ ᱯᱷᱟᱥᱴ ᱠᱞᱟᱥ ᱠᱟᱱᱟ᱾ ᱟᱨ ᱱᱚᱣᱟ ᱫᱚ ᱦᱟᱱᱟ ᱯᱟᱥᱴᱟ ᱨᱮ ᱥᱯᱮᱥᱟᱞ ᱠᱞᱟᱥ᱾ 20 business, 25 premium economy, 210. Total? Total, 255. 255. Thank you. Thank you. ᱛᱚ ᱩᱱᱤ ᱠᱩᱞᱤᱭᱮ ᱠᱟᱱ ᱛᱟᱦᱮᱸᱫ ᱠᱤ ᱱᱚᱣᱟ ᱯᱷᱞᱟᱭᱤᱴ ᱨᱮᱫᱚ ᱛᱤᱱᱟᱹᱜ ᱦᱚᱲ ᱠᱚ ᱫᱩᱲᱩᱵ ᱫᱟᱲᱮᱭᱟᱜᱼᱟ? 255, ᱩᱱᱟᱹᱜ ᱠᱚᱢ ᱦᱚᱲ, ᱤᱧ ᱢᱟ ᱩᱱᱟᱹᱜ ᱢᱟᱨᱟᱝ ᱯᱷᱞᱟᱭᱤᱴ ᱤᱧ ᱧᱮᱞᱮᱫ ᱛᱟᱦᱮᱸᱫ, ᱤᱧ ᱢᱮᱱᱟ ᱯᱟᱞᱮ ᱡᱟᱹᱥᱛᱤ ᱦᱚᱲ ᱠᱚ ᱫᱩᱲᱩᱵᱼᱟ᱾ ᱱᱚᱛᱮ ᱨᱮ ᱮᱭᱟᱨ ᱤᱨᱟᱱ ᱨᱮᱭᱟᱜ ᱯᱷᱞᱟᱭᱤᱴ ᱢᱮᱱᱟᱜᱼᱟ ᱟᱨ ᱱᱚᱝᱠᱟ ᱮᱭᱟᱨᱯᱳᱨᱴ ᱢᱮᱱᱟᱜᱼᱟ᱾ ᱤᱧ ᱫᱚ ᱱᱚᱣᱟ ᱯᱷᱞᱟᱭᱤᱴ ᱛᱮᱧ ᱦᱮᱡ ᱞᱮᱱᱟ᱾ ᱛᱚ ᱱᱤᱛᱚᱜ ᱱᱚᱰᱮ ᱫᱩᱵᱟᱭ ᱮᱭᱟᱨᱯᱳᱨᱴ ᱨᱮ ᱨᱮᱥᱴ ᱤᱧ ᱦᱟᱛᱟᱣᱮᱫᱼᱟ ᱥᱮᱴᱮᱨ ᱠᱟᱛᱮ᱾ ᱟᱨ ᱫᱟᱠᱟ ᱠᱚ ᱱᱟᱦᱟᱜ ᱤᱧ ᱟᱹᱜᱩ ᱞᱮᱜᱼᱟ ᱦᱚᱞᱟ ᱧᱤᱫᱟᱹ ᱦᱟᱸᱜ, ᱪᱮᱠᱟ ᱦᱟᱠᱟᱱᱟ ᱵᱟᱹᱧ ᱵᱟᱲᱟᱭᱟ᱾ ᱛᱚ ᱚᱱᱟ ᱱᱟᱦᱟᱜ ᱤᱧ ᱡᱚᱢᱟ ᱱᱟᱦᱟᱜ ᱟᱨ ᱱᱚᱰᱮ ᱜᱮ ᱱᱟᱦᱟᱜ ᱤᱧ ᱫᱩᱲᱩᱵᱼᱟ ᱱᱟᱦᱟᱜ᱾ ᱛᱚ ᱤᱧ ᱪᱮᱫ ᱤᱧ ᱢᱮᱱᱮᱫᱼᱟ ᱠᱤ ᱟᱯᱮ, ᱱᱚᱣᱟ ᱵᱷᱤᱰᱤᱭᱳ ᱮᱱᱰ ᱱᱚᱰᱮᱧ ᱮᱱᱰ ᱮᱫᱼᱟ ᱱᱟᱦᱟᱜ, ᱟᱨ ᱫᱩᱥᱨᱟᱹ ᱱᱟᱦᱟᱜ ᱱᱚᱰᱮ ᱠᱷᱚᱱ ᱵᱷᱩᱵᱽᱱᱮᱥᱚᱨ ᱟᱨ ᱚᱲᱟᱜ ᱥᱮᱴᱮᱨᱚᱜ ᱫᱷᱟᱹᱵᱤᱡ ᱱᱟᱦᱟᱜ ᱢᱤᱫᱴᱟᱝ ᱱᱟᱦᱟᱜ ᱵᱷᱤᱰᱤᱭᱳ ᱱᱟᱦᱟᱜ ᱤᱧ ᱵᱮᱱᱟᱣᱟ ᱱᱟᱦᱟᱜ᱾ ᱟᱹᱰᱤ ᱜᱟᱱ ᱡᱤᱞᱤᱧᱚᱜᱼᱟ ᱵᱷᱤᱰᱤᱭᱳ, ᱟᱨ ᱞᱟᱸᱜᱟ ᱦᱚᱸᱧ ᱞᱟᱸᱜᱟ ᱟᱠᱟᱱᱟ᱾ ᱛᱚ ᱱᱚᱰᱮ ᱜᱮ ᱱᱟᱦᱟᱜ ᱤᱧ ᱡᱟᱹᱯᱤᱫᱟ ᱱᱟᱦᱟᱜ᱾ ᱟᱨ ᱱᱚᱣᱟ ᱫᱚ ᱟᱨᱟᱣᱩᱱᱰ ᱫᱩᱵᱟᱭ ᱮᱭᱟᱨᱯᱳᱨᱴ ᱠᱟᱱᱟ᱾ ᱛᱚ ᱪᱚᱞᱚ, ᱱᱚᱣᱟ ᱵᱷᱤᱰᱤᱭᱳ ᱫᱚ ᱱᱚᱰᱮ ᱜᱤᱧ ᱮᱱᱰ ᱮᱫᱟ᱾ ᱵᱷᱤᱰᱤᱭᱳ ᱫᱚ ᱯᱮ ᱠᱩᱥᱤᱭᱟᱜ ᱠᱟᱱᱟ, ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ᱾ ᱤᱱᱰᱳᱱᱮᱥᱤᱭᱟ ᱟᱹᱰᱤ ᱞᱚᱜᱚᱱᱤᱧ ᱥᱮᱱᱚᱜ ᱠᱟᱱᱟ, 2-3 ᱫᱤᱱ ᱠᱷᱟᱹᱞᱤ ᱛᱟᱺᱜᱤᱭᱤᱧ ᱯᱮ᱾ ᱛᱟᱨᱯᱚᱨᱮ ᱟᱯᱮᱭᱤᱡ ᱵᱚᱭᱦᱟ ᱢᱚᱱᱮ ᱠᱷᱚᱱ ᱵᱷᱤᱰᱤᱭᱳ ᱵᱮᱱᱟᱣ ᱟᱯᱮ ᱵᱟᱠᱷᱨᱟ᱾ ᱵᱟᱰᱟᱭ ᱜᱤᱭᱟᱹᱧ ᱟᱯᱷᱨᱤᱠᱟ ᱨᱮ ᱡᱟᱦᱟᱸ ᱛᱤᱱᱟᱹᱜ ᱫᱤᱱᱤᱧ ᱛᱟᱦᱮᱸ ᱞᱮᱱᱟ, ᱵᱮᱥ ᱴᱷᱤᱠ ᱵᱷᱤᱰᱤᱭᱳ ᱵᱟᱹᱧ ᱵᱮᱱᱟᱣ ᱟᱠᱟᱫ᱾ ᱟᱯᱮ ᱦᱚᱸ ᱟᱹᱰᱤ ᱟᱯᱷᱨᱤᱠᱟ ᱧᱮᱞ ᱧᱮᱞ ᱛᱮᱯᱮ ᱵᱳᱨ ᱟᱠᱟᱱᱟ᱾ ᱣᱮᱴ ᱧᱚᱜ ᱯᱮ ᱟᱨ 2-3 ᱫᱤᱱ ᱠᱷᱟᱹᱞᱤ, ᱯᱞᱤᱡᱽ᱾